ᱱᱤᱛᱚᱜ ᱠᱟᱹᱴᱤᱡ ᱨᱮᱰᱤ ᱵᱟᱲᱟ ᱦᱩᱭᱱᱟ ᱟᱨ ᱱᱤᱛᱚᱜ ᱠᱟᱹᱴᱤᱡ ᱪᱟᱞᱟᱜ ᱠᱟᱱᱟᱞᱮ ᱵᱤᱴᱤ ᱟᱡ ᱢᱟᱢᱟ ᱚᱲᱟᱜ᱾ ᱛᱚ ᱦᱚᱯᱚᱱ ᱵᱤᱴᱤ ᱛᱟᱹᱠᱤᱱᱟᱜ ᱢᱟᱢᱟ ᱚᱲᱟᱜ᱾ ᱟᱨ ᱦᱤᱨᱤ ᱛᱚᱨᱟ ᱠᱚᱣᱟᱞᱮ᱾ ᱵᱟᱥᱟᱜ ᱟᱞᱮ ᱪᱮ ᱵᱟᱞᱮ ᱵᱟᱥᱟᱜᱼᱟ᱾ ᱞᱟᱹᱰᱩ ᱞᱮ ᱦᱟᱛᱟᱣ ᱛᱚᱨᱟᱭᱟ ᱱᱚᱰᱮ᱾ ᱛᱚ ᱱᱚᱜᱼᱚᱭ ᱛᱟᱨᱟ ᱚᱲᱟᱜ ᱥᱮᱴᱮᱨ ᱦᱩᱭᱱᱟ ᱟᱨ ᱱᱤᱛᱚᱜ ᱡᱚᱦᱟᱨ ᱵᱟᱲᱟ ᱟᱞᱮ ᱠᱟᱱᱟ ᱠᱚ᱾ ᱚᱸᱰᱮ ᱤᱥᱤᱱ ᱵᱟᱥᱟᱝ ᱦᱩᱭᱩᱜ ᱠᱟᱱᱟ᱾ ᱢᱤᱫ ᱛᱟᱨᱟ ᱪᱷᱩᱴᱟᱹᱣ ᱦᱩᱭ ᱟᱠᱟᱱᱟ᱾ ᱫᱟᱹᱞ᱾ ᱮᱠᱟ ᱦᱩᱭᱱᱟ ᱮᱱᱟᱝ ᱫᱷᱟᱨᱟ ᱨᱮᱜᱮ᱾ ᱦᱳᱭ᱾ ᱦᱩᱭᱱᱟ ᱪᱮ? ᱟᱨ ᱱᱚᱣᱟ ᱫᱚ ᱦᱩᱭᱱᱟ᱾ ᱮ ᱵᱟᱹᱵᱩ, ᱱᱚᱣᱟ ᱫᱚ ᱰᱷᱟᱠᱚᱱ ᱠᱟᱜ ᱢᱮ, ᱦᱳᱭ᱾ ᱜᱟᱱᱚᱜᱼᱟ ᱪᱮ ᱵᱟᱝᱟ? ᱫᱟᱹᱞ ᱞᱮᱴᱚ ᱵᱮᱱᱟᱣ ᱦᱩᱭᱩᱜᱼᱟ᱾ ᱫᱟᱹᱞ ᱤᱥᱤᱱ ᱦᱩᱭ ᱠᱟᱱᱟ᱾ ᱩᱛᱩ ᱪᱚᱸᱫᱟ ᱦᱩᱭᱩᱜᱼᱟ᱾ ᱦᱮᱡ ᱠᱟᱛᱮ ᱯᱩᱨᱟᱹ ᱠᱟᱹᱢᱤ ᱨᱮ ᱥᱤᱫᱷᱟᱹ ᱪᱷᱩᱴᱟᱹᱣ ᱦᱩᱭ ᱟᱠᱟᱱᱟ᱾ ᱥᱮ ᱵᱟᱹᱫᱽ ᱠᱚᱠᱚ ᱪᱟᱞᱟᱣ ᱞᱮᱱᱟ ᱛᱟᱦᱮᱱ ᱠᱷᱟᱱ ᱫᱚ᱾ ᱫᱟᱹᱭ ᱛᱟᱹᱠᱤᱱ ᱦᱚᱸᱠᱤᱱ ᱥᱮᱴᱮᱨ ᱟᱠᱟᱱᱟ᱾ ᱡᱚᱛᱚ ᱞᱮ ᱦᱮᱡ ᱧᱟᱯᱟᱢ ᱟᱠᱟᱱᱟ ᱛᱮᱦᱮᱧ᱾ 25 ᱛᱟᱹᱨᱤᱠᱷ ᱛᱮᱵᱚᱱ ᱫᱤᱱ ᱠᱮᱫᱟ᱾ ᱪᱮᱫ? ᱛᱚ ᱱᱚᱣᱟ ᱛᱮᱫᱚ ᱵᱟᱝ ᱦᱩᱭᱩᱜ ᱛᱮ? ᱱᱚᱜᱼᱚᱭ ᱛᱟᱨᱟ ᱚᱸᱰᱮ ᱡᱤᱞ᱾ ᱱᱚᱣᱟ ᱫᱚ ᱟᱹᱰᱤ ᱯᱟᱜᱟᱣ, ᱴᱷᱤᱠ ᱜᱮᱭᱟ᱾ ᱚᱱᱟ ᱜᱮᱛᱚ ᱢᱟᱥᱮ᱾ ᱛᱚ ᱱᱚᱜᱼᱚᱭ ᱛᱟᱨᱟ ᱡᱤᱞ ᱛᱤᱱᱟᱹᱜ? 2 ᱠᱤᱞᱳ? 1 ᱠᱤᱞᱳ? ᱛᱤᱱᱟᱹᱜ? 2 ᱠᱤᱞᱳ ᱜᱟᱱ ᱦᱩᱭᱩᱜᱼᱟ᱾ ᱟᱨ ᱦᱟᱸᱜ ᱢᱮᱱᱟᱜ ᱜᱮᱭᱟ᱾ ᱱᱚᱛᱮ ᱞᱮᱴᱚ ᱢᱟᱲᱟᱝ ᱵᱮᱱᱟᱣ ᱦᱩᱭᱩᱜᱼᱟ᱾ ᱛᱟᱦᱞᱮ ᱠᱟᱹᱢᱤᱧ ᱵᱷᱮᱡᱟ ᱧᱚᱜ ᱟᱠᱟᱫᱮᱭᱟ ᱢᱟᱨᱟᱝ ᱛᱮᱧᱟᱝ᱾ ᱛᱮ ᱱᱚᱰᱮ ᱛᱟᱞᱟᱝ ᱠᱩᱴᱟᱹᱢ ᱤᱫᱤᱭᱟᱹᱧ ᱢᱮ, ᱢᱟᱱᱮ ᱜᱩᱸᱰᱟᱹ ᱤᱫᱤᱭᱟᱹᱧ ᱢᱮ, ᱟᱨ ᱱᱚᱛᱮ ᱤᱧ ᱦᱚᱸᱧ ᱤᱥᱤᱱ ᱦᱚᱨᱟᱭᱟ᱾ ᱛᱚ ᱱᱚᱜᱼᱚ ᱱᱚᱝᱠᱟ ᱤᱥᱤᱱ ᱦᱩᱭᱩᱜ ᱠᱟᱱᱟ᱾ ᱞᱮᱴᱚ ᱢᱟᱲᱟᱝ ᱪᱮ? ᱞᱮᱴᱚ ᱢᱟᱲᱟᱝ ᱤᱥᱤᱱ ᱦᱩᱭᱩᱜᱼᱟ᱾ ᱡᱤᱞ ᱠᱚ ᱱᱚᱰᱮ ᱟᱹᱜᱩ ᱦᱩᱭ ᱟᱠᱟᱱᱟ᱾ ᱛᱤᱱᱟᱹᱜ ᱜᱟᱱ ᱵᱚᱱ ᱤᱭᱟᱹᱭᱟ? ᱱᱚᱣᱟ ᱡᱚᱛᱚ ᱜᱮ? ᱠᱟᱴᱟᱜ ᱢᱟᱵᱚᱱ᱾ ᱢᱟ᱾ ᱱᱚᱣᱟ ᱠᱚ᱾ ᱮ ᱵᱟᱹᱵᱩ᱾ ᱚᱞ ᱛᱤᱱᱟᱹᱜ ᱮᱢ ᱚᱞ ᱟᱠᱟᱫᱼᱟ? ᱱᱚᱣᱟ ᱠᱚ᱾ ᱦᱳᱭ᱾ ᱱᱚᱣᱟ ᱡᱚᱛᱚ ᱢᱮᱥᱟᱭᱟ? ᱢᱟᱥᱮ, ᱢᱟᱥᱮ ᱞᱟᱹᱭ ᱢᱮ, 120 ᱚᱞ ᱢᱮ ᱞᱚᱜᱚᱱ᱾ ᱞᱟᱹᱭ ᱢᱮ ᱞᱚᱜᱚᱱ᱾ ᱪᱮᱫ ᱮ ᱡᱚᱢᱮᱜᱼᱟ? ᱞᱮᱴᱚ ᱱᱟᱦᱟᱜ ᱤᱥᱤᱱ ᱦᱩᱭᱩᱜ ᱠᱟᱱᱟ ᱱᱚᱜᱼᱚ ᱱᱚᱝᱠᱟ᱾ ᱟᱨ ᱱᱚᱛᱮ ᱨᱮ ᱛᱟᱵᱚ ᱛᱮᱧᱟᱝ ᱮ ᱪᱷᱩᱴᱟᱹᱣ ᱟᱠᱟᱱᱟ ᱱᱟᱦᱟᱜ᱾ ᱢᱟᱨᱟᱝ ᱛᱮᱧᱟᱝ ᱵᱚᱱ ᱪᱷᱩᱴᱟᱹᱣ ᱦᱚᱪᱚ ᱟᱠᱟᱫᱮᱭᱟ ᱞᱮᱴᱚ ᱵᱮᱱᱟᱣ ᱞᱟᱹᱜᱤᱫ᱾ ᱛᱚ ᱞᱮᱴᱚ ᱱᱟᱦᱟᱜ ᱪᱚᱸᱫᱟ ᱦᱩᱭ ᱟᱠᱟᱱᱟ ᱱᱚᱛᱮ ᱨᱮ᱾ ᱟᱨ ᱡᱤᱞ ᱱᱟᱦᱟᱜ ᱟᱹᱣᱨᱤ ᱩᱛᱩᱜᱼᱟ ᱱᱟᱦᱟᱜ᱾ ᱢᱟ ᱞᱮᱴᱚ ᱢᱟ ᱤᱥᱤᱱ ᱦᱩᱭᱩᱜ ᱠᱟᱱᱟ, ᱛᱟᱨᱯᱚᱨᱮ ᱞᱮᱴᱚ ᱠᱚ ᱡᱚᱢ ᱵᱟᱲᱟ ᱠᱟᱛᱮᱫ᱾ ᱦᱳᱭ, ᱚᱱᱠᱟ ᱜᱮ ᱱᱟᱦᱟᱜ᱾ ᱪᱮᱫ ᱞᱮᱠᱟᱛᱮ ᱧᱟᱢ ᱦᱩᱭᱩᱜᱼᱟ ᱪᱮ ᱵᱟᱝ? ᱡᱟᱨᱟᱜ ᱞᱟᱵᱚᱱ ᱡᱟᱞᱟᱫᱟ, ᱤᱱᱟᱹᱜᱮ᱾ ᱛᱮᱧᱟᱝ ᱱᱟᱦᱟᱜ ᱪᱷᱩᱴᱟᱹᱣ ᱟᱠᱟᱱ ᱞᱮᱴᱚ ᱵᱮᱱᱟᱣ ᱛᱟᱵᱚᱱ᱾ ᱡᱟᱶᱟᱭ ᱮᱴᱟᱜ ᱥᱮᱫ ᱥᱟᱢᱟᱝ ᱠᱮᱜᱼᱟ᱾ ᱥᱮᱸᱜᱮᱞ ᱫᱚ ᱤᱱᱠᱟᱹ ᱜᱮ᱾ ᱠᱟᱫᱟ ᱫᱩᱲᱩᱵ ᱵᱤᱱ ᱜᱚ᱾ ᱥᱟᱵ ᱜᱮ ᱢᱟᱥᱮ᱾ ᱛᱤᱨᱮ ᱮᱥᱮᱫ ᱟᱠᱟᱫ ᱢᱮ? ᱪᱮᱞᱟᱝ ᱠᱚ ᱱᱩᱠᱤᱱ᱾ ᱚᱱᱟ ᱪᱮᱞᱟᱝ᱾ ᱟᱹᱵᱤᱱ ᱡᱟᱦᱟᱱᱟᱜ ᱫᱚ ᱡᱟᱦᱟᱸ ᱞᱮᱠᱟ ᱪᱮᱞᱟᱝ ᱟᱞᱚᱵᱤᱱ ᱜᱩᱲᱫᱟᱹᱣ ᱛᱟᱵᱚᱱ᱾ ᱟᱹᱰᱤ ᱰᱮᱧᱡᱟᱨ ᱮᱱᱟ ᱛᱟᱵᱚᱱ᱾ ᱦᱳᱭ, ᱚᱱᱟ ᱛᱮᱜᱮ, ᱚᱱᱟ ᱛᱮᱜᱮ᱾ ᱦᱟᱸᱰᱮ ᱤᱫᱤ ᱦᱚᱴᱚ ᱠᱟᱜ ᱢᱮ᱾ ᱦᱳᱭ, ᱦᱟᱸᱰᱮ ᱤᱫᱤ ᱦᱚᱴᱚ ᱠᱟᱜ ᱢᱮ, ᱟᱨ ᱚᱱᱟ ᱫᱚ ᱤᱭᱟᱹ ᱦᱩᱭᱩᱜᱼᱟ ᱦᱟᱸᱜ᱾ ᱱᱤᱛᱚᱜ ᱜᱮᱞᱮ ᱯᱷᱟᱸᱫᱟ ᱯᱟᱹᱞᱴᱤ ᱠᱟᱜ ᱠᱟᱱ ᱛᱟᱦᱮᱱᱟ, ᱤᱱᱟᱹ ᱠᱚ ᱛᱟᱞᱮ᱾ ᱞᱮᱴᱚ ᱫᱚ ᱤᱥᱤᱱ ᱦᱩᱭᱱᱟ᱾ ᱤᱥᱤᱱ ᱦᱩᱭᱱᱟ ᱛᱚ᱾ ᱛᱚ ᱞᱮᱴᱚ ᱫᱚ ᱤᱥᱤᱱ ᱦᱩᱭ ᱛᱚ ᱩᱛᱩ ᱪᱚᱸᱫᱟ ᱦᱩᱭᱩᱜᱼᱟ᱾ ᱟᱨ ᱵᱟᱠᱷᱟᱱ ᱞᱮᱴᱚ ᱠᱚᱫᱚ ᱡᱚᱢ ᱢᱟᱲᱟᱝ ᱦᱟᱛᱟᱣ ᱟᱵᱚᱱ᱾ ᱦᱳᱭ ᱛᱚ᱾ ᱱᱩᱭ ᱢᱟ ᱚᱸᱰᱮ ᱫᱮᱡ ᱚᱠᱟᱭᱮᱱᱟ ᱵᱟᱹᱦᱩ ᱫᱚ? ᱚᱠᱟ ᱥᱮᱫ ᱮᱱ ᱪᱚᱭ? ᱟᱪᱪᱷᱟ, ᱦᱟᱯᱮ ᱤᱧ ᱧᱮᱞ ᱞᱮᱜᱮ᱾ ᱮ, ᱥᱩᱱᱩᱢ ᱵᱟᱠᱷᱟᱱ ᱞᱟᱝ ᱫᱩᱞ ᱧᱚᱜᱟ᱾ ᱦᱳᱭ, ᱥᱩᱱᱩᱢ ᱠᱚ ᱮᱢᱚᱜ ᱠᱟᱱᱟ, ᱥᱩᱱᱩᱢ ᱫᱩᱞ᱾ ᱠᱚᱢᱚᱜᱼᱟ ᱛᱤᱧᱟ ᱥᱩᱱᱩᱢ᱾ ᱟᱫᱚ ᱫᱟᱹᱭ ᱱᱟᱦᱟᱜ ᱮ ᱤᱥᱤᱱ ᱵᱟᱥᱟᱝ ᱪᱷᱩᱴᱟᱹᱣ ᱟᱠᱟᱱᱟ ᱩᱛᱩ ᱨᱮ ᱱᱟᱦᱟᱜ᱾ ᱠᱟᱹᱨᱤᱜᱚᱨ ᱫᱚ ᱡᱟᱦᱟᱸ ᱞᱮᱠᱟ ᱜᱮ᱾ ᱵᱚᱞᱚᱜ ᱵᱮᱲᱟ ᱠᱷᱟᱱ ᱯᱮᱯᱟᱨ ᱩᱞᱴᱟᱹ ᱛᱮ ᱥᱟᱵ ᱯᱟᱨᱚᱢ ᱵᱟᱵᱟ᱾ ᱦᱚᱸ, ᱴᱷᱤᱠ ᱡᱚᱛᱷᱟᱛ ᱠᱟᱛᱷᱟᱭ ᱞᱟᱹᱭ ᱟᱠᱟᱫ ᱤᱧ ᱫᱟᱹᱭ᱾ ᱮᱠᱫᱚᱢ᱾ ᱵᱤᱱᱟᱹ ᱵᱩᱞᱩᱝ ᱛᱮᱦᱚᱸ ᱥᱤᱵᱤᱞ ᱜᱮᱭᱟ ᱛᱚ᱾ ᱛᱚ, ᱫᱟᱹᱭ ᱩᱛᱩᱣᱟᱜ ᱰᱤᱯᱟᱨᱴᱢᱮᱱᱴ ᱨᱮᱫᱚ ᱫᱟᱹᱭ ᱛᱟᱵᱚᱭ ᱫᱩᱲᱩᱵ ᱮᱱᱟ᱾ ᱯᱮᱸᱭᱟᱡᱽ ᱢᱟ ᱮᱱᱟᱝ ᱨᱚᱸᱜᱚ ᱠᱮᱜᱼᱟ᱾ ᱨᱚᱸᱜᱚ ᱠᱮᱜᱼᱟᱭ᱾ ᱮᱱᱠᱷᱟᱱ ᱫᱟᱹᱭ ᱢᱤᱫ ᱫᱷᱟᱣ᱾ ᱫᱟᱹᱭ ᱢᱤᱫ ᱫᱷᱟᱣ᱾ ᱛᱚ, ᱱᱤᱛᱚᱜ ᱩᱛᱩ ᱪᱚᱸᱫᱟ ᱦᱩᱭᱩᱜ ᱠᱟᱱᱟ᱾ ᱟᱨ ᱞᱮᱴᱚ ᱢᱟᱵᱚᱱ ᱤᱥᱤᱱ ᱠᱮᱜᱼᱟ᱾ ᱛᱚ, ᱱᱚᱜᱼᱚ ᱱᱚᱝᱠᱟ ᱢᱚᱥᱞᱟ ᱠᱚ ᱮᱢ ᱦᱩᱭᱱᱟ ᱱᱟᱦᱟᱜ᱾ ᱟᱨ ᱦᱩᱰᱤᱧ ᱦᱩᱰᱤᱧ ᱜᱮ ᱱᱚᱣᱟ ᱫᱚ ᱥᱚᱝᱜᱟᱛ᱾ ᱵᱤᱞᱟᱹᱛᱤ ᱠᱚ ᱞᱟᱜᱟᱣ ᱧᱚᱜᱟᱜ ᱵᱤᱱ, ᱢᱮᱱᱟᱜ ᱜᱮᱭᱟ᱾ ᱟᱹᱰᱤ ᱪᱮᱦᱨᱟ ᱟᱠᱟᱱᱟ ᱱᱟᱦᱟᱜ ᱱᱤᱛᱚᱜ ᱫᱚ᱾ ᱵᱷᱤᱱᱴᱤ ᱠᱚ ᱱᱚᱱᱛᱮ ᱨᱮ᱾ ᱢᱟ ᱜᱚ, ᱡᱩᱞ ᱧᱚᱜ ᱵᱤᱱ ᱥᱮᱸᱜᱮᱞ ᱠᱚ ᱛᱟᱵᱚᱱ᱾ ᱫᱟ, ᱵᱩᱞᱩᱝ ᱫᱚ ᱦᱩᱭᱮᱱ ᱠᱷᱟᱱ ᱫᱚ ᱫᱟᱱ ᱦᱟᱯᱮ ᱤᱧ ᱮᱢ ᱦᱟᱛᱟᱲ ᱯᱮ᱾ ᱥᱩᱱᱩᱢ ᱠᱚ ᱦᱟᱱᱮ ᱯᱮᱸᱭᱟᱡᱽ ᱠᱚ᱾ ᱥᱩᱱᱩᱢ ᱠᱚ᱾ ᱱᱚᱜᱼᱚ ᱱᱚᱝᱠᱟ ᱱᱟᱦᱟᱜ ᱩᱛᱩ ᱦᱩᱭᱩᱜ ᱠᱟᱱᱟ᱾ ᱯᱮᱸᱭᱟᱡᱽ ᱛᱟᱦᱮᱱᱟ᱾ ᱟᱹᱰᱤ ᱦᱚᱲ ᱱᱚᱰᱮ ᱯᱮᱸᱭᱟᱡᱽ ᱠᱚᱫᱚ ᱦᱩᱭ ᱠᱟᱱᱟ, ᱦᱟᱛᱟᱲ ᱠᱟᱱᱟ, ᱛᱟᱦᱮᱸ ᱦᱟᱛᱟᱲ᱾ ᱛᱮᱨᱟ ᱡᱤᱞ ᱮᱢ ᱦᱩᱭᱱᱟ, ᱢᱚᱥᱞᱟ ᱠᱚᱫᱚ ᱠᱚᱥᱟ ᱦᱩᱭᱱᱟ᱾ ᱥᱮᱸᱜᱮᱞ ᱜᱮ ᱤᱬᱤᱡᱚᱜ ᱠᱟᱱ ᱛᱟᱵᱚᱱ ᱫᱚ᱾ ᱵᱟᱝ, ᱴᱷᱤᱠ ᱜᱮᱭᱟ᱾ ᱪᱤᱠᱮᱱ ᱫᱚ ᱵᱟᱝ ᱠᱟᱱᱟ ᱛᱟᱵᱚᱱ, ᱢᱚᱴᱚᱱ ᱠᱟᱱᱟ᱾ ᱪᱤᱠᱮᱱ ᱞᱮᱠᱟ ᱯᱮ ᱧᱮᱞᱮᱜᱼᱟ ᱱᱟᱦᱟᱜ, ᱧᱮᱞ ᱜᱮ᱾ ᱦᱳᱭ᱾ ᱛᱟᱦᱞᱮ ᱫᱟᱹᱭ ᱱᱟᱦᱟᱜ ᱮ ᱤᱥᱤᱱᱮᱜᱼᱟ ᱛᱟᱵᱚᱱ᱾ ᱢᱚᱴᱚᱱ ᱠᱟᱱᱟ ᱱᱚᱣᱟ ᱫᱚ᱾ ᱢᱚᱴᱚᱱ ᱠᱟᱱᱟ᱾ ᱛᱚ, ᱱᱚᱜᱼᱚ ᱱᱚᱝᱠᱟ ᱤᱥᱤᱱ ᱵᱟᱥᱟᱝ ᱦᱩᱭᱩᱜ ᱠᱟᱱᱟ ᱦᱟᱸᱜ ᱛᱟᱵᱚᱱ᱾ ᱥᱮᱸᱜᱮᱞ ᱠᱚ ᱡᱩᱞ ᱟᱠᱟᱱ ᱜᱮᱭᱟ᱾ ᱥᱮᱸᱜᱮᱞ ᱛᱮ ᱜᱮᱥ ᱟᱨ ᱛᱮ ᱡᱩᱨᱩᱜ ᱦᱚᱸᱞᱮ ᱡᱩᱨᱩᱜ ᱟᱠᱟᱱᱟ, ᱨᱟᱵᱟᱝ ᱦᱚᱸ ᱵᱩᱡᱷᱟᱹᱜ ᱠᱟᱱ ᱜᱮᱭᱟ᱾ ᱟᱥᱟᱱᱛᱩ, ᱫᱮᱞᱟ ᱵᱚᱱ᱾ ᱫᱮᱞᱟ ᱵᱚᱱ᱾ ᱫᱚ ᱟᱹᱨᱩᱵᱚᱜ ᱯᱮ᱾ ᱢᱟ, ᱵᱟᱵᱟ ᱛᱮᱠᱚ ᱠᱚᱦᱚᱸ ᱡᱮᱛᱮ ᱜᱮ᱾ ᱛᱚ, ᱞᱮᱴᱚ ᱠᱚᱢᱟ ᱤᱥᱤᱱ ᱦᱩᱭᱱᱟ, ᱛᱚ ᱫᱟᱜ ᱠᱚᱧ ᱮᱢᱟᱫ ᱠᱚᱣᱟ ᱟᱨ ᱱᱤᱛᱚᱜ ᱞᱮᱴᱚ ᱠᱚ ᱡᱚᱢ ᱦᱩᱭᱩᱜᱼᱟ᱾ ᱛᱚ ᱟᱹᱨᱩᱵᱚᱜ ᱠᱚ ᱪᱟᱞᱟᱣ ᱟᱠᱟᱱᱟ, ᱛᱚ ᱪᱚᱞᱚ ᱞᱮᱴᱚ ᱠᱚ ᱮᱢ ᱦᱩᱭ ᱞᱮᱱ ᱜᱮ᱾ ᱱᱚᱜᱼᱚ ᱱᱚᱝᱠᱟ ᱞᱮᱴᱚ ᱡᱚᱢ ᱦᱩᱭᱩᱜ ᱠᱟᱱᱟ᱾ ᱟᱨ ᱚᱱᱟ ᱫᱚ ᱦᱩᱭᱩᱜ ᱠᱟᱱᱟ ᱪᱚᱴ ᱠᱟᱴᱟ ᱠᱚ᱾ ᱟᱨ ᱚᱱᱟ ᱫᱚ ᱦᱩᱭᱩᱜ ᱠᱟᱱᱟ ᱫᱟᱜ᱾ ᱛᱚ ᱪᱚᱞᱚ ᱡᱚᱢ ᱦᱩᱭ ᱞᱮᱱ ᱜᱮ᱾ ᱟᱫᱚ ᱟᱞᱮ ᱵᱟᱠᱷᱨᱟ ᱠᱚ ᱮᱢ ᱟᱠᱟᱫ ᱫᱚ᱾ ᱵᱤᱴᱤᱭᱟᱜ ᱞᱮᱴᱚ ᱧᱮᱞ ᱢᱮ ᱛᱤᱱᱟᱹᱜ ᱰᱷᱮᱨᱟ᱾ ᱡᱚᱢ ᱵᱟᱲᱟᱭᱮᱫ ᱜᱮᱭᱟ ᱯᱮ ᱯᱟᱞᱮ ᱚᱱᱠᱟ ᱫᱚ, ᱯᱟᱲᱦᱟᱜ ᱠᱟᱱ ᱜᱮᱭᱟ ᱯᱮ᱾ ᱥᱚᱠᱛᱚ ᱰᱷᱮᱨ ᱞᱮᱴᱚ ᱮᱢ ᱟᱠᱟᱫᱤᱧᱟ ᱫᱟᱹᱭ᱾ ᱟᱨ ᱫᱟᱠᱟ ᱠᱚᱫᱚ ᱵᱟᱹᱧ ᱡᱚᱢ ᱫᱟᱲᱮᱭᱟᱜᱼᱟ᱾ ᱢᱮᱱᱫᱟ ᱪᱮᱫ ᱞᱮᱠᱟ ᱤᱭᱟᱹ ᱦᱩᱭᱱᱟ ᱦᱩᱲᱩ? ᱦᱩᱲᱩ ᱛᱚ ᱪᱚᱞᱚ ᱡᱚᱢ ᱦᱩᱭ ᱞᱮᱱ ᱜᱮ ᱞᱮᱴᱚ ᱠᱚ᱾ ᱟᱹᱣᱨᱤ ᱜᱮᱞᱮᱜᱼᱟ ᱜᱚ᱾ ᱦᱮᱸ? ᱟᱹᱣᱨᱤ ᱜᱮᱞᱮᱜᱼᱟ᱾ ᱟᱹᱣᱨᱤ ᱜᱮᱞᱮᱜᱼᱟ? ᱜᱮᱞᱮ ᱜᱮ ᱵᱟᱭ ᱜᱮᱞᱮᱜ᱾ ᱤᱨ ᱠᱟᱛᱮ ᱞᱮ ᱱᱩᱠᱩ ᱠᱩᱞᱤ ᱠᱚᱵᱤᱱ ᱥᱮ ᱢᱟ᱾ ᱜᱮᱞ ᱪᱟᱞᱟᱜ ᱵᱤᱱ ᱧᱮᱞ ᱟᱹᱜᱩᱭᱟ᱾ ᱟᱹᱰᱤ ᱵᱷᱟᱹᱨᱤ ᱮᱠᱫᱚᱢ᱾ ᱟᱹᱰᱤ ᱵᱷᱟᱹᱨᱤ ᱦᱩᱲᱩ ᱠᱟᱱᱟ᱾ ᱟᱯᱮ ᱦᱚᱸ? ᱫᱟᱠᱟ ᱵᱤᱱ ᱡᱚᱢ ᱠᱮᱫᱟ? ᱩᱱᱟᱹᱜ ᱵᱷᱟᱹᱨᱤᱭᱟᱜ ᱫᱚ᱾ ᱮᱠᱫᱚᱢ ᱜᱮᱞᱮ ᱜᱮ ᱵᱟᱹᱱᱩᱜ ᱟᱱᱟ᱾ ᱩᱱᱟᱹᱜ ᱵᱷᱟᱹᱨᱤᱭᱟᱜ ᱫᱚ ᱵᱟᱭ ᱡᱩᱛᱟ᱾ ᱠᱤᱱᱛᱩ ᱥᱤᱥ ᱫᱚ ᱟᱹᱰᱤ ᱤᱭᱟᱹ ᱜᱮᱭᱟ ᱚᱱᱟ᱾ ᱟᱹᱰᱤ ᱦᱚᱸ, ᱢᱟᱱᱮ ᱦᱩᱲᱩ ᱠᱚ ᱫᱟᱹᱭ ᱯᱩᱨᱟᱹ ᱡᱚᱢ ᱨᱮ ᱵᱤᱡᱤ ᱟᱠᱟᱱᱟ᱾ ᱛᱚ ᱞᱮᱴᱚ ᱠᱚ ᱡᱚᱢ ᱵᱟᱲᱟ ᱦᱩᱭᱱᱟ ᱟᱨ ᱟᱫᱷᱟ ᱜᱷᱚᱱᱴᱟ ᱯᱚᱨᱮ ᱩᱛᱩ ᱠᱚᱦᱚᱸ ᱤᱥᱤᱱ ᱵᱟᱥᱟᱝ ᱦᱩᱭᱱᱟ᱾ ᱛᱟᱨᱯᱚᱨᱮ ᱫᱟᱠᱟ ᱠᱚᱢᱟ ᱚᱞᱨᱮᱰᱤ ᱤᱥᱤᱱ ᱞᱮᱱ ᱛᱟᱦᱮᱱᱟ, ᱛᱚ ᱩᱛᱩ ᱛᱟᱦᱮᱱ ᱵᱟᱝ ᱤᱥᱤᱱ ᱞᱮᱱᱟ᱾ ᱛᱚ ᱞᱮᱴᱚ ᱯᱷᱟᱥᱴ ᱞᱮ ᱤᱥᱤᱱ ᱠᱮᱜᱼᱟ, ᱞᱮᱴᱚ ᱵᱚᱱ ᱡᱚᱢ ᱦᱟᱛᱟᱲᱟ, ᱫᱮᱱ ᱱᱟᱦᱟᱜ ᱩᱛᱩ ᱵᱚᱱ ᱪᱚᱸᱫᱟᱭᱟ᱾ ᱛᱚ ᱞᱮᱴᱚ ᱞᱮ ᱡᱚᱢ ᱵᱟᱲᱟ ᱠᱟᱛᱮ ᱱᱚᱜᱼᱚᱭ ᱛᱚ ᱫᱟᱠᱟ ᱦᱚᱸ ᱵᱟᱵᱟ ᱛᱟᱠᱚᱧ ᱮᱢ ᱩᱛᱟᱹᱨᱟᱫ ᱠᱚᱣᱟ᱾ ᱟᱨ ᱚᱱᱛᱮ ᱨᱮ ᱛᱮᱧᱟᱝ ᱟᱨ ᱢᱤᱫᱴᱤᱡ ᱵᱟ ᱦᱚᱸ ᱠᱤᱱ ᱫᱩᱲᱩᱵ ᱟᱠᱟᱱᱟ᱾ ᱟᱨ ᱚᱱᱛᱮ ᱨᱮ ᱦᱩᱲᱩ ᱦᱚᱸᱞᱮ ᱫᱚᱦᱚ ᱟᱠᱟᱫ ᱚᱲᱟᱜ ᱵᱷᱤᱛᱤᱨ ᱨᱮᱜᱮ, ᱚᱱᱟ ᱫᱚ ᱵᱟᱭ ᱥᱟᱯᱷᱟ ᱟᱠᱟᱱᱟ ᱱᱟᱦᱟᱜ᱾ ᱛᱚ ᱚᱱᱟ ᱠᱚᱫᱚ ᱤᱜᱱᱳᱨ ᱠᱟᱜ ᱯᱮ, ᱦᱮᱸ ᱪᱮ, ᱚᱲᱟᱜ ᱠᱚ ᱠᱟᱹᱴᱤᱡ ᱤᱭᱟᱹ ᱫᱷᱟᱨᱟ ᱜᱮ ᱧᱮᱞᱚᱜ ᱠᱟᱱᱟ, ᱜᱟᱱᱫᱟ ᱫᱷᱟᱨᱟ ᱜᱮ᱾ ᱛᱚ ᱱᱚᱰᱮ ᱜᱮ ᱫᱟᱠᱟ ᱞᱮ ᱡᱚᱢᱮᱜᱼᱟ᱾ ᱟᱨ ᱵᱟᱵᱟ ᱛᱟᱠᱚ ᱠᱟᱠᱟ ᱛᱟᱠᱚ ᱠᱚ ᱢᱟᱲᱟᱝ ᱮᱢ ᱟᱠᱟᱫ ᱠᱚᱣᱟ, ᱫᱮᱱ ᱟᱞᱮ ᱦᱚᱸᱞᱮ ᱡᱚᱢ ᱩᱛᱟᱹᱨᱟ ᱱᱟᱦᱟᱜ᱾ ᱟᱨ ᱵᱟᱥᱟ ᱢᱟ ᱱᱟᱦᱟᱜ ᱵᱟᱞᱮ ᱵᱟᱥᱟᱜᱼᱟ ᱱᱟᱦᱟᱜ, ᱛᱚ ᱨᱩᱣᱟᱹᱲᱟᱞᱮ ᱱᱟᱦᱟᱜ ᱧᱤᱫᱟᱹ ᱜᱮ ᱱᱟᱦᱟᱜ᱾ ᱟᱨ ᱱᱤᱛᱚᱜ ᱴᱟᱭᱤᱢ ᱢᱮᱱ ᱞᱮᱠᱷᱟᱱ ᱫᱚ ᱯᱟᱞᱮ 7:30 ᱜᱟᱱ ᱦᱩᱭᱩᱜ ᱠᱟᱱᱟ ᱱᱟᱦᱟᱜ᱾ ᱛᱚ ᱫᱟᱹᱭ ᱛᱟᱹᱠᱤᱱ ᱦᱚᱸᱠᱤᱱ ᱦᱮᱡ ᱟᱠᱟᱱᱟ, ᱧᱮᱞ ᱠᱮᱫ ᱠᱤᱱ ᱜᱮᱭᱟ ᱱᱟᱦᱟᱜ ᱯᱮ, ᱦᱮᱸ ᱪᱮ᱾ ᱛᱚ ᱱᱚᱝᱠᱟ ᱜᱮ ᱥᱮ ᱫᱤᱥᱚᱢ ᱠᱚᱞᱮ ᱥᱮᱱᱚᱜ ᱠᱷᱟᱱ ᱫᱚ ᱚᱲᱟᱜ ᱞᱮ ᱥᱮᱱᱚᱜ ᱜᱮᱭᱟ᱾ ᱟᱨ ᱴᱟᱭᱤᱢ ᱠᱚᱞᱮ ᱧᱟᱢ ᱠᱷᱟᱱ ᱫᱚ, ᱟᱨ ᱦᱟᱱᱛᱮ ᱠᱷᱚᱱ ᱫᱟᱹᱭ ᱛᱟᱹᱠᱤᱱ ᱦᱚᱸᱧ ᱯᱷᱳᱱ ᱧᱚᱜ ᱟᱹᱠᱤᱱ ᱜᱮᱭᱟ ᱠᱤ ᱦᱤᱡᱩᱜ ᱵᱤᱱ, ᱟᱞᱮ ᱞᱮ ᱦᱮᱡ ᱟᱠᱟᱱᱟ, ᱚᱲᱟᱜ ᱵᱚᱱ ᱦᱮᱡ ᱧᱟᱯᱟᱢ ᱧᱚᱜᱚᱜ ᱟᱵᱚᱱ᱾ ᱛᱚ ᱵᱷᱟᱜᱮ ᱵᱩᱡᱷᱟᱹᱜ ᱜᱮᱭᱟ᱾ ᱛᱚ ᱫᱟᱹᱭ ᱛᱟᱹᱠᱤᱱ ᱦᱚᱸ ᱴᱟᱭᱤᱢ ᱚᱰᱚᱠ ᱠᱟᱛᱮ ᱠᱤᱱ ᱦᱮᱡ ᱜᱚᱫ ᱞᱮᱱᱟ, ᱩᱱᱟᱹᱜ ᱠᱟᱹᱢᱤ ᱛᱟᱹᱠᱤᱱ ᱛᱟᱦᱮᱸ ᱠᱟᱱᱟ, ᱮᱱ ᱨᱮᱦᱚᱸ ᱠᱤᱱ ᱦᱮᱡ ᱮᱱ ᱜᱮᱭᱟ᱾ ᱤᱧ ᱪᱚᱞᱚ ᱢᱤᱫ ᱰᱚᱸᱰᱮᱠ ᱵᱚᱱ ᱧᱮᱯᱮᱞ ᱵᱟᱲᱟ ᱜᱚᱫᱚᱜᱼᱟ, ᱨᱚᱯᱚᱲ ᱵᱟᱲᱟ ᱜᱚᱫᱚᱜᱼᱟ, ᱫᱮᱱ ᱟᱯᱟᱱ ᱟᱹᱯᱤᱱᱚᱜ ᱟᱵᱚᱱ ᱦᱟᱸᱜ᱾ ᱛᱚ ᱱᱚᱜᱼᱚ ᱱᱚᱝᱠᱟ ᱯᱷᱮᱢᱮᱞᱤ ᱠᱚ ᱥᱟᱶ ᱮᱢ ᱡᱚᱢ ᱢᱤᱫ ᱠᱷᱟᱱ ᱫᱚ ᱟᱹᱰᱤ ᱜᱮ ᱠᱩᱥᱤ ᱵᱩᱡᱷᱟᱹᱜ ᱜᱮᱭᱟ᱾ ᱟᱨ ᱵᱟᱵᱟ ᱢᱟ ᱱᱟᱦᱟᱜ ᱯᱮ ᱧᱮᱞ ᱟᱠᱟᱫᱮᱭᱟ, ᱛᱚ ᱵᱟᱵᱟ ᱦᱚᱸ ᱫᱟᱠᱟᱧ ᱮᱢ ᱟᱠᱟᱫᱮᱭᱟ᱾ ᱟᱨ ᱨᱟᱵᱟᱝ ᱠᱟᱱᱟ ᱯᱩᱨᱟᱹ ᱩᱭᱩ ᱠᱩᱴᱯᱟᱴ ᱠᱟᱛᱮ, ᱛᱚ ᱱᱚᱜᱼᱚ ᱱᱚᱝᱠᱟ ᱡᱚᱢ ᱦᱩᱭᱩᱜ ᱠᱟᱱᱟ᱾ ᱟᱨ ᱡᱟᱦᱟᱸ ᱫᱚ ᱡᱟᱦᱟᱸ ᱞᱮᱠᱟ ᱜᱮ, ᱚᱲᱟᱜ ᱦᱚᱲ ᱠᱚ ᱥᱟᱞᱟᱜ ᱢᱤᱫ ᱫᱷᱟᱣ ᱫᱟᱠᱟ ᱡᱚᱢ ᱨᱮᱱᱟᱜ ᱠᱷᱩᱥᱤ ᱡᱟᱦᱟᱸ ᱵᱩᱡᱷᱟᱹᱜᱼᱟ ᱥᱮ, ᱚᱱᱟ ᱫᱚ ᱚᱠᱟ ᱨᱮᱦᱚᱸ ᱜᱮ ᱵᱟᱝ ᱵᱩᱡᱷᱟᱹᱜ ᱜᱮᱭᱟ᱾ ᱢᱟᱱᱮ, ᱡᱟᱦᱟᱸ ᱥᱟᱶ ᱮᱢ ᱡᱚᱢ ᱢᱮᱥᱟᱭ ᱠᱷᱟᱱ ᱜᱮ ᱚᱱᱟ ᱠᱷᱩᱥᱤ ᱫᱚ ᱵᱟᱝ ᱧᱟᱢᱚᱜ ᱜᱮᱭᱟ᱾ ᱛᱚ, ᱯᱩᱨᱟᱹ ᱠᱷᱩᱥᱤ ᱵᱩᱡᱷᱟᱹᱜ ᱜᱮᱭᱟ᱾ ᱛᱚ, ᱟᱯᱮ ᱦᱚᱸ ᱱᱚᱝᱠᱟ ᱡᱟᱦᱟᱸ ᱛᱤᱥ ᱜᱮ ᱚᱲᱟᱜ ᱠᱚᱯᱮ ᱥᱮᱱᱚᱜ ᱠᱷᱟᱱ ᱫᱚ ᱢᱤᱫ ᱫᱷᱟᱣ ᱫᱚ ᱫᱟᱠᱟ ᱡᱚᱢ ᱯᱮ ᱟᱭᱳᱼᱵᱟᱵᱟ ᱠᱚ ᱥᱟᱞᱟᱜ᱾ ᱱᱮᱛᱟᱨ ᱚᱠᱟᱨᱮ ᱴᱟᱭᱤᱢ ᱧᱟᱢᱚᱜ ᱠᱟᱱᱟ ᱟᱭᱳᱼᱵᱟᱵᱟ ᱠᱚ ᱥᱟᱞᱟᱜ ᱢᱤᱫ ᱫᱷᱟᱣ ᱫᱟᱠᱟ ᱡᱚᱢ ᱨᱮᱱᱟᱜ, ᱦᱮᱸ ᱪᱮ ᱵᱟᱝᱟ? ᱡᱮ ᱡᱟᱨ ᱟᱯᱟᱱ ᱟᱹᱯᱤᱱ ᱠᱟᱹᱢᱤ ᱨᱮ ᱵᱮᱥᱛᱚ ᱠᱚ ᱛᱟᱦᱮᱸ ᱠᱟᱱᱟ, ᱮᱠᱫᱚᱢ ᱟᱭᱳᱼᱵᱟᱵᱟ ᱥᱟᱞᱟᱜ ᱫᱟᱠᱟ ᱜᱮ ᱵᱟᱠᱚ ᱡᱚᱢᱟ ᱢᱤᱫ ᱫᱷᱟᱣ ᱛᱮ᱾ ᱛᱚ, ᱱᱚᱰᱮ ᱚᱱᱟ ᱠᱷᱟᱹᱛᱤᱨ ᱵᱟᱵᱟᱭ ᱢᱮᱱᱮᱫᱼᱟ, ᱤᱥᱤᱱ ᱵᱟᱥᱟᱝ ᱦᱩᱭᱮᱱ ᱠᱷᱟᱱ ᱢᱮᱱᱮᱫᱼᱟ, "ᱪᱚᱞᱚ ᱢᱤᱫ ᱫᱷᱟᱣ ᱛᱮᱜᱮ ᱵᱚᱱ ᱡᱚᱢᱟ ᱡᱚᱛᱚ ᱦᱚᱲ", ᱢᱮᱱᱮᱫᱼᱟ, ᱮᱠᱫᱚᱢ ᱫᱩᱲᱩᱵ ᱟᱵᱚᱱ᱾ ᱛᱚ ᱚᱱᱟ ᱠᱷᱟᱹᱛᱤᱨ ᱡᱚᱛᱚ ᱞᱮ ᱫᱩᱲᱩᱵ ᱮᱱᱟ᱾ ᱛᱚ ᱟᱞᱮ ᱱᱚᱝᱠᱟ ᱛᱮᱞᱮ ᱫᱩᱲᱩᱵ ᱟᱠᱟᱱᱟ ᱟᱨ ᱫᱟᱹᱭ ᱛᱟᱹᱠᱤᱱ ᱚᱱᱠᱟ ᱛᱮᱠᱤᱱ ᱫᱩᱲᱩᱵ ᱟᱠᱟᱱᱟ, ᱦᱟᱱᱟ ᱥᱟᱢᱱᱟ ᱥᱮᱫ ᱛᱮ ᱱᱟᱦᱟᱜ ᱵᱟᱹᱠᱤᱱ ᱫᱷᱚᱨᱟᱜ ᱠᱟᱱᱟ ᱟᱨ ᱢᱤᱫᱴᱮᱡ ᱵᱟ ᱛᱟᱠᱚ ᱚᱱᱠᱟ ᱛᱮᱠᱚ ᱫᱩᱲᱩᱵ ᱟᱠᱟᱱᱟ ᱱᱟᱦᱟᱜ᱾ ᱛᱚ ᱱᱚᱜᱼᱚ ᱱᱚᱝᱠᱟ ᱡᱚᱢ ᱦᱩᱭᱩᱜ ᱠᱟᱱᱟ ᱱᱟᱦᱟᱜ᱾ ᱟᱨ ᱱᱤᱛᱚᱜ ᱡᱚᱢ ᱵᱟᱲᱟ ᱠᱟᱛᱮ ᱟᱞᱮ ᱦᱚᱸ ᱨᱩᱣᱟᱹᱲᱟᱞᱮ ᱱᱟᱦᱟᱜ, ᱵᱟᱞᱮ ᱵᱟᱥᱟᱜ ᱜᱮᱭᱟᱞᱮ᱾ ᱛᱚ ᱟᱞᱮ ᱦᱚᱸ ᱦᱟᱸᱰᱮ ᱟᱞᱮ ᱚᱲᱟᱜ ᱨᱮᱱᱟᱜ ᱠᱟᱹᱢᱤ ᱛᱟᱹᱞᱤᱧ ᱢᱮᱱᱟᱜ ᱧᱚᱜᱼᱟ, ᱛᱚ ᱠᱤᱪᱷᱩ ᱜᱟᱱ, ᱛᱚ ᱚᱱᱟ ᱠᱷᱟᱹᱛᱤᱨ ᱵᱟᱥᱟᱜ ᱠᱷᱟᱱ ᱵᱚᱱ ᱠᱟᱹᱢᱤ ᱠᱚ ᱵᱟᱝ ᱜᱟᱱᱚᱜᱼᱟ, ᱛᱚ ᱚᱱᱟ ᱠᱷᱟᱹᱛᱤᱨ ᱵᱟᱞᱮ ᱵᱟᱥᱟᱜ ᱟᱞᱮ᱾ ᱟᱨ ᱱᱚᱜᱼᱚ ᱱᱚᱝᱠᱟ ᱦᱮᱡ ᱜᱚᱫᱚᱜ ᱠᱷᱟᱱ ᱦᱤᱨᱤ ᱵᱟᱲᱟ ᱛᱟᱨᱟ ᱜᱚᱫ ᱠᱚᱜᱮᱭᱟᱞᱮ ᱵᱟᱵᱟ ᱠᱚ ᱛᱟᱠᱚ ᱠᱚ᱾ ᱟᱨ ᱯᱷᱳᱱ ᱠᱚᱛᱮ ᱢᱟ ᱠᱟᱛᱷᱟᱜ ᱜᱮᱭᱟᱵᱚᱱ, ᱛᱚ ᱯᱷᱳᱱ ᱛᱮ ᱠᱟᱛᱷᱟ ᱛᱮ ᱡᱟᱦᱟᱸ ᱠᱷᱩᱥᱤ ᱵᱩᱡᱷᱟᱹᱜᱼᱟ ᱥᱮ, ᱟᱨ ᱥᱟᱢᱱᱟ ᱥᱟᱢᱱᱤ ᱥᱮᱱ ᱠᱟᱛᱮ ᱧᱮᱯᱮᱞ ᱨᱮᱱᱟᱜ ᱠᱷᱩᱥᱤ ᱟᱞᱟᱜᱽ ᱜᱮᱭᱟ᱾ ᱛᱚ ᱚᱱᱟ ᱠᱷᱟᱹᱛᱤᱨ ᱤᱧ ᱫᱚ ᱪᱟᱞᱟᱜ ᱥᱟᱱᱟᱧ ᱜᱮᱭᱟ ᱟᱞᱮ ᱚᱲᱟᱜ ᱫᱚ᱾ ᱱᱚᱰᱮ ᱚᱲᱟᱜ ᱠᱚᱞᱮ ᱦᱮᱡ ᱞᱮᱱᱠᱷᱟᱱ ᱫᱚ, ᱫᱤᱥᱚᱢ ᱠᱚᱞᱮ ᱦᱮᱡ ᱞᱮᱱᱠᱷᱟᱱ ᱫᱚ, ᱢᱮᱱᱟᱹᱧ ᱪᱚᱞᱚ ᱢᱤᱫ ᱨᱮᱦᱚᱸ ᱧᱮᱞ ᱟᱹᱜᱩ ᱠᱚᱣᱟ ᱵᱚᱱ, ᱧᱮᱯᱮᱞ ᱠᱟᱛᱮ ᱡᱟᱦᱟᱸ ᱞᱮᱠᱟ ᱠᱩᱥᱤᱧ ᱵᱩᱡᱷᱟᱹᱣᱟ ᱥᱮ, ᱚᱱᱠᱟ ᱯᱷᱳᱱ ᱛᱮ ᱠᱟᱛᱷᱟ ᱠᱩᱥᱤ ᱵᱟᱭ ᱵᱩᱡᱷᱟᱹᱜ ᱜᱮᱭᱟ᱾ ᱛᱚ ᱚᱱᱟ ᱠᱷᱟᱹᱛᱤᱨ ᱛᱚ ᱵᱟᱵᱟ ᱢᱮᱱᱟᱭᱟ, ᱛᱚ ᱚᱱᱟ ᱠᱷᱟᱹᱛᱤᱨ ᱥᱮᱱᱚᱜ ᱜᱮ ᱥᱟᱱᱟᱧ ᱜᱮᱭᱟ ᱚᱲᱟᱜ ᱮᱠᱫᱚᱢ᱾ ᱛᱚ ᱚᱱᱠᱟ ᱠᱟᱛᱷᱟ ᱦᱚᱸᱞᱮ ᱠᱟᱛᱷᱟ ᱵᱟᱲᱟᱜ ᱠᱟᱱᱟ ᱟᱨ ᱡᱚᱢ ᱦᱚᱸᱞᱮ ᱡᱚᱢᱮᱜᱼᱟ᱾ ᱛᱚ ᱪᱚᱞᱚ, ᱡᱚᱢ ᱵᱟᱲᱟ ᱦᱩᱭ ᱞᱮᱱ ᱜᱮ, ᱛᱟᱨᱯᱚᱨᱮ ᱱᱟᱦᱟᱜ ᱨᱩᱣᱟᱹᱲᱟᱵᱚᱱ ᱛᱮᱦᱮᱧ ᱫᱚ᱾ ᱦᱟᱸᱰᱮ ᱦᱟᱸᱰᱮᱧ ᱧᱮᱞ ᱟᱠᱟᱫᱼᱟ᱾ ᱯᱷᱳᱱ ᱠᱮᱜᱼᱟ ᱠᱚ ᱚᱲᱟᱜ ᱠᱷᱚᱱᱟᱜ᱾ ᱫᱩ ᱤᱥᱤᱱ᱾ ᱪᱚᱞᱚ᱾ ᱛᱚ ᱱᱚᱜᱼᱚᱭ ᱛᱟᱨᱟ ᱡᱚᱢ ᱵᱟᱲᱟ ᱠᱚ ᱦᱩᱭᱱᱟ ᱟᱨ ᱱᱤᱛᱚᱜ ᱨᱩᱣᱟᱹᱲ ᱠᱟᱱᱟᱞᱮ᱾ ᱱᱤᱛᱚᱜ ᱴᱟᱭᱤᱢ ᱦᱩᱭᱩᱜ ᱠᱟᱱᱟ 8:30᱾ ᱵᱚᱲᱚ ᱢᱟ ᱛᱟᱹᱠᱤᱱ ᱦᱚᱸᱠᱤᱱ ᱪᱟᱞᱟᱜᱼᱟ᱾ ᱚᱠᱟᱭᱮᱱᱟ? ᱫᱮᱞᱟ ᱮᱵᱰᱤ᱾ ᱢᱟᱢᱟ, ᱪᱚᱞᱚ᱾ ᱪᱟᱞᱟᱜ ᱟᱞᱮ᱾ ᱥᱮᱴᱮᱨ ᱜᱚᱫᱚᱜ ᱟᱞᱮ ᱱᱟᱦᱟᱜ ᱤᱱᱟᱹᱜ ᱛᱮᱜᱮ᱾ ᱪᱚᱞᱚ, ᱟᱞᱚᱵᱤᱱ ᱡᱟᱹᱯᱤᱫᱟ, ᱦᱳᱭ᱾ ᱪᱚᱞᱚ ᱵᱚᱱ᱾ ᱮ ᱛᱮᱧᱟᱝ, ᱪᱚᱞᱚ᱾ ᱛᱤᱨᱮ ᱟᱹᱵᱤᱱ ᱫᱚ ᱵᱟᱥᱟᱜ ᱠᱟᱱᱟ ᱵᱤᱱ ᱛᱚᱵᱮ? ᱵᱟᱥᱟᱜ ᱟᱵᱚᱱ ᱡᱚᱛᱚ ᱜᱮ, ᱜᱟᱯᱟ ᱥᱮᱛᱟᱜ ᱨᱮᱵᱚᱱ ᱪᱟᱞᱟᱜᱼᱟ᱾ ᱡᱚᱢ ᱵᱟᱲᱟ ᱠᱚ ᱦᱩᱭᱱᱟ, ᱟᱫᱚ ᱵᱤᱫᱟᱹᱭᱚᱜᱼᱟ ᱞᱮ ᱧᱤᱫᱟᱹ ᱧᱤᱫᱟᱹ ᱜᱮ᱾ ᱟᱨ ᱩᱴᱷᱟᱹᱣ ᱦᱩᱭᱩᱜᱼᱟ᱾ ᱫᱟᱹᱭ ᱛᱤᱠᱤᱱ ᱦᱚᱸ, ᱫᱟᱹᱭ ᱛᱤᱠᱤᱱ ᱦᱚᱯᱚᱱ ᱴᱷᱮᱱ ᱪᱷᱩᱴᱟᱹᱜ ᱠᱚ᱾ ᱪᱚᱞᱚ, ᱪᱚᱞᱚ ᱵᱚᱱ ᱱᱤᱛᱚᱜ ᱫᱚ᱾ ᱚᱰᱚᱠ ᱩᱛᱟᱹᱨᱚᱜ ᱪᱮ? ᱦᱳᱭ, ᱱᱤᱛᱚᱜ ᱚᱰᱚᱠ ᱩᱛᱟᱹᱨ᱾ ᱪᱮᱫ ᱠᱟᱛᱮ ᱪᱟᱞᱟᱜ ᱟᱞᱮ? ᱟᱨ ᱵᱟᱹᱦᱩ, ᱢᱟ ᱛᱚᱵᱮ᱾ ᱪᱟᱞᱟᱜ ᱠᱟᱱᱟ᱾ ᱫᱮᱞᱟ ᱠᱟᱹᱠᱤ᱾ ᱟᱯᱮ 10 ᱢᱤᱱᱤᱴ ᱵᱟᱝ? ᱟᱨ ᱫᱮᱞᱟ ᱵᱟᱥ ᱫᱚ ᱵᱤᱫᱟᱹᱭ ᱞᱮᱱ ᱜᱮᱵᱚᱱ ᱱᱚᱰᱮ ᱜᱮ ᱛᱚᱵᱮ ᱢᱟ᱾ ᱪᱟᱞᱟᱜ ᱯᱮ ᱦᱳᱭ᱾ ᱵᱤᱫᱟᱹᱭ ᱟᱵᱚᱱ ᱡᱚᱛᱚ᱾